ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱟᱵᱚ ᱥᱤᱛᱟ ᱥᱚᱨᱮᱱ ᱵᱟᱠᱷᱨᱟ ᱵᱚᱱ ᱜᱟᱞᱢᱟᱨᱟᱜᱼᱟ᱾ ᱩᱱᱤ ᱥᱤᱛᱟ ᱥᱚᱨᱮᱱ ᱡᱟᱦᱟᱸᱭ ᱫᱚ ᱥᱤᱵᱩ ᱥᱚᱨᱮᱱ ᱨᱮᱱ ᱞᱟᱹᱴᱩᱭᱤᱡ ᱠᱤᱢᱤᱱ ᱠᱟᱱᱟᱭ᱾ ᱩᱱᱤ ᱥᱤᱛᱟ ᱥᱚᱨᱮᱱ ᱡᱟᱦᱟᱸᱭ ᱫᱚ ᱫᱩᱨᱜᱟ ᱥᱚᱨᱮᱱ ᱨᱮᱱ ᱚᱲᱟᱜ ᱦᱚᱲ ᱠᱟᱱᱟᱭ᱾ ᱩᱱᱤ ᱥᱤᱛᱟ ᱥᱚᱨᱮᱱ ᱡᱟᱦᱟᱸᱭ ᱫᱚ ᱠᱩᱪᱷ ᱫᱤᱱ ᱞᱟᱦᱟᱨᱮ JMM ᱠᱷᱚᱡ ᱵᱷᱮᱜᱟᱨ ᱠᱟᱛᱮ BJP ᱨᱮ ᱪᱟᱞᱟᱣ ᱟᱠᱟᱱ, ᱟᱨ ᱩᱱᱤ ᱥᱤᱛᱟ ᱥᱚᱨᱮᱱ ᱡᱟᱦᱟᱸᱭ ᱫᱚ BJP ticket ᱠᱷᱚᱱ ᱡᱟᱢᱛᱟᱲᱟ ᱵᱤᱫᱷᱟᱱ ᱥᱚᱵᱷᱟ ᱠᱷᱚᱱᱮ ᱛᱟᱯᱟᱢ ᱠᱟᱱ᱾ ᱟᱫᱚ ᱱᱮᱥᱟᱜ ᱡᱟᱦᱟᱸ ᱤᱞᱮᱠᱥᱚᱱ, ᱵᱤᱫᱷᱟᱱ ᱥᱚᱵᱷᱟ ᱤᱞᱮᱠᱥᱚᱱ 13 ᱟᱨ 20 ᱛᱟᱹᱨᱤᱠᱷ ᱢᱮᱱᱟᱜ, ᱚᱱᱟ ᱤᱞᱮᱠᱥᱚᱱ ᱞᱟᱹᱜᱤᱫ ᱜᱮ ᱥᱤᱛᱟ ᱥᱚᱨᱮᱱ ᱫᱚ BJP ᱨᱮᱭᱟᱜ ᱴᱤᱠᱤᱴ ᱮ ᱧᱟᱢ ᱟᱠᱟᱫᱟ ᱟᱨ ᱩᱱᱤ ᱫᱚ ᱡᱟᱢᱛᱟᱲᱟ ᱵᱤᱫᱷᱟᱱ ᱥᱚᱵᱷᱟ ᱪᱷᱮᱛᱨᱚ ᱠᱷᱚᱱᱮ ᱞᱟᱹᱲᱦᱟᱹᱭ ᱠᱟᱱᱟ᱾ ᱟᱨ ᱞᱟᱦᱟ ᱫᱚ ᱩᱱᱤ ᱫᱚ JMM ᱨᱮ ᱛᱟᱦᱮᱸ ᱠᱟᱱ ᱚᱠᱛᱮ ᱫᱚ ᱩᱱᱤ ᱫᱚ ᱡᱟᱢᱟ ᱵᱤᱫᱷᱟᱱ ᱥᱚᱵᱷᱟ ᱠᱷᱚᱱ ᱯᱨᱚᱛᱮᱠ ᱫᱚᱢᱮ ᱞᱟᱹᱲᱦᱟᱹᱭ ᱠᱟᱱ ᱛᱟᱦᱮᱱᱟ ᱟᱨᱮ ᱡᱤᱛᱟᱹᱜ ᱠᱟᱱ ᱛᱟᱦᱮᱱᱟ᱾ ᱛᱚᱵᱮ ᱩᱱᱤ ᱥᱤᱛᱟ ᱥᱚᱨᱮᱱ ᱜᱮ ᱛᱮᱦᱮᱧ ᱫᱚ ᱡᱟᱢᱛᱟᱲᱟ ᱵᱤᱫᱷᱟᱱ ᱥᱚᱵᱷᱟ ᱠᱷᱚᱱ ᱥᱮᱛᱟ ᱵᱮᱱᱟᱣ ᱠᱟᱛᱮ ᱠᱚ ᱠᱩᱞ ᱠᱟᱫᱮᱭᱟ᱾ ᱟᱫᱚ ᱪᱮᱫ ᱞᱮᱠᱟ ᱥᱮᱛᱟ ᱵᱮᱱᱟᱣ ᱠᱟᱛᱮ ᱠᱚ ᱠᱩᱞ ᱠᱟᱫᱮᱭᱟ, ᱚᱱᱟ ᱜᱮ ᱠᱟᱛᱷᱟ ᱜᱮ ᱱᱚᱣᱟ ᱵᱷᱤᱰᱤᱭᱳ ᱨᱮᱫᱚ ᱵᱚᱱ ᱟᱸᱡᱚᱢᱟ ᱟᱨ ᱵᱚᱱ ᱵᱟᱰᱟᱭᱟ᱾ ᱟᱫᱚ ᱫᱮᱞᱟ ᱵᱚᱱ ᱛᱚᱵᱮ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱞᱮᱜᱮ᱾ ᱛᱚᱵᱮ ᱜᱟᱛᱮ ᱠᱚ, ᱥᱟᱹᱨᱤᱜᱮ ᱥᱤᱛᱟᱹ ᱥᱚᱨᱮᱱ ᱫᱚ ᱡᱚᱠᱷᱚᱱ ᱡᱷᱟᱲᱠᱷᱚᱸᱰ ᱢᱩᱠᱛᱤ ᱢᱳᱨᱪᱟ ᱨᱮᱭ ᱛᱟᱦᱮᱸ ᱠᱟᱱᱟ, ᱩᱱ ᱨᱮᱫᱚ ᱟᱹᱰᱤ ᱜᱟᱱ ᱢᱟᱱ ᱥᱚᱢᱢᱟᱱ ᱛᱟᱦᱮᱸ ᱠᱟᱱ ᱛᱟᱭᱟ᱾ ᱟᱨ ᱩᱱᱤ ᱫᱚ ᱯᱨᱚᱛᱮᱠ ᱫᱚᱢ ᱡᱟᱢᱟ ᱵᱤᱫᱷᱟᱱ ᱥᱚᱵᱷᱟ ᱠᱷᱚᱱᱮ ᱡᱤᱛᱟᱹᱣᱚᱜ ᱠᱟᱱ ᱛᱟᱦᱮᱱᱟ᱾ ᱢᱮᱱᱠᱷᱟᱱ ᱡᱚᱵ ᱦᱮᱢᱚᱱᱛ ᱥᱚᱨᱮᱱ ᱡᱮᱞ ᱮ ᱪᱟᱞᱟᱣ ᱮᱱᱟ, ᱡᱮᱞ ᱮ ᱪᱟᱞᱟᱣ ᱮᱱ ᱠᱷᱟᱱ ᱢᱩᱠᱷᱭᱚᱢᱚᱱᱛᱨᱤ ᱵᱟᱝ ᱫᱚ ᱵᱟᱠᱚ ᱵᱮᱱᱟᱣ ᱞᱮᱫᱮᱭᱟ ᱥᱮ ᱪᱮᱫ ᱠᱟᱛᱷᱟ ᱠᱟᱱᱟ, ᱚᱱᱟ ᱫᱚ ᱵᱟᱵᱚᱱ ᱵᱟᱰᱟᱭ ᱫᱟᱲᱮᱭᱟᱜᱼᱟ᱾ ᱩᱱᱤ ᱫᱚ ᱩᱱ ᱚᱠᱛᱮ ᱨᱮᱜᱮ, ᱦᱮᱢᱚᱱᱛ ᱥᱚᱨᱮᱱ ᱡᱚᱵ ᱡᱮᱞ ᱮ ᱪᱟᱞᱟᱣ ᱮᱱᱟ, ᱩᱱ ᱚᱠᱛᱮ ᱨᱮᱜᱮ, ᱚᱱᱟ ᱫᱩᱠ ᱜᱷᱟᱹᱲᱤ ᱨᱮᱜᱮ, ᱩᱱᱠᱩᱣᱟᱜ ᱩᱱ ᱨᱮᱫᱚ ᱫᱩᱠ ᱨᱮᱭᱟᱜ ᱥᱚᱢᱚᱭ ᱛᱟᱦᱮᱸ ᱞᱮᱱᱟ᱾ ᱩᱱᱠᱩᱣᱟᱜ ᱜᱷᱟᱨᱚᱸᱡᱽ ᱯᱚᱨᱤᱵᱟᱨ ᱨᱮ ᱟᱹᱰᱤ ᱫᱩᱠ, ᱡᱟᱦᱟᱸᱭ ᱦᱚᱲ ᱜᱷᱟᱨᱚᱸᱡᱽ ᱠᱷᱚᱡ ᱢᱤᱫᱴᱮᱱ ᱡᱮᱞ ᱮ ᱪᱟᱞᱟᱣ ᱞᱮᱱᱠᱷᱟᱱ ᱫᱚ ᱟᱹᱰᱤ ᱫᱩᱠ ᱵᱩᱡᱷᱟᱹᱜᱼᱟ᱾ ᱩᱱ ᱚᱠᱛᱮ ᱨᱮᱜᱮ ᱩᱱᱤ ᱫᱚ, ᱚᱱᱟ ᱫᱩᱠ ᱥᱚᱢᱚᱭ ᱨᱮᱜᱮ ᱩᱱᱤ ᱫᱚ BJP ᱨᱮᱭ ᱵᱚᱞᱚᱭᱮᱱᱟ᱾ ᱟᱨ ᱩᱱᱤ ᱫᱚ BJP ᱨᱮ ᱵᱚᱞᱚ ᱠᱟᱛᱮ ᱩᱱᱤ ᱫᱚ ᱞᱳᱠ ᱥᱚᱵᱷᱟ ᱨᱮᱭᱟᱜ ᱴᱤᱠᱤᱴ ᱦᱚᱸᱭ ᱧᱟᱢ ᱠᱮᱫᱟ᱾ ᱟᱨ ᱞᱳᱠ ᱥᱚᱵᱷᱟ ᱨᱮ ᱩᱱᱤ ᱪᱩᱱᱟᱹᱣ ᱮ ᱛᱟᱯᱟᱢ ᱮᱱᱟ, ᱢᱮᱱᱠᱷᱟᱱ ᱫᱩᱢᱠᱟ ᱠᱷᱚᱱᱮ ᱛᱟᱯᱟᱢ ᱮᱱᱟ, ᱢᱮᱱᱠᱷᱟᱱ ᱩᱱᱤ ᱫᱚ ᱦᱟᱨᱟᱣ ᱠᱟᱛᱮ ᱥᱚᱡ ᱩᱛᱟᱹᱨ ᱮᱱᱟ᱾ ᱟᱨ ᱩᱱᱤ ᱫᱚ ᱞᱳᱠᱥᱚᱵᱷᱟ ᱪᱩᱱᱟᱣ ᱮ ᱦᱟᱨᱟᱣᱮᱱ ᱠᱷᱟᱡ, ᱤᱱᱟᱹ ᱵᱟᱫ ᱫᱚ ᱩᱱᱤ ᱱᱤᱛᱚᱜ ᱡᱟᱦᱟᱸ ᱵᱤᱫᱷᱟᱱ ᱥᱚᱵᱷᱟ ᱨᱮᱭᱟᱜ ᱪᱩᱱᱟᱣ ᱦᱩᱭᱩᱜ ᱠᱟᱱᱟ, ᱱᱤᱛᱚᱜ 13 ᱟᱨ 20 ᱛᱟᱹᱨᱤᱠᱷ, ᱩᱱ ᱚᱠᱛᱚ ᱨᱮ ᱩᱱᱤ ᱫᱚ ᱵᱤᱡᱮᱯᱤ ᱡᱟᱢᱛᱟᱲᱟ ᱵᱤᱫᱷᱟᱱ ᱥᱚᱵᱷᱟ ᱠᱷᱚᱡ ᱴᱤᱠᱤᱴ ᱠᱚ ᱮᱢ ᱠᱟᱣᱫᱮᱭᱟ, ᱡᱟᱦᱟᱸ ᱨᱮᱫᱚ ᱤᱨᱯᱷᱟᱱ ᱟᱱᱥᱟᱨᱤᱭᱟᱜ ᱜᱟᱲ ᱠᱟᱱ, ᱡᱟᱦᱟᱸ ᱨᱮᱫᱚ ᱜᱟᱴᱵᱟᱱᱫᱷᱚᱱ ᱡᱮᱮᱢᱮᱢ ᱮᱱᱰᱤᱮ ᱭᱟᱜ ᱜᱟᱲ ᱠᱟᱱ᱾ ᱛᱚᱵᱮ ᱡᱟᱢᱛᱟᱲᱟ ᱨᱮᱫᱚ ᱤᱨᱯᱷᱟᱱ ᱟᱱᱥᱟᱨᱤᱭᱟᱜ ᱜᱟᱲ ᱠᱟᱱᱟ ᱟᱨ ᱚᱸᱰᱮ ᱫᱚ ᱜᱟᱴᱵᱟᱱᱫᱷᱚᱱᱟᱜ ᱜᱟᱲ ᱠᱟᱱᱟ, ᱭᱟᱱᱤ ᱠᱤ ᱤᱱᱰᱤᱭᱟ ᱜᱟᱴᱵᱟᱱᱫᱷᱚᱱᱟᱜ ᱜᱟᱲ ᱠᱟᱱᱟ᱾ ᱟᱫᱚ ᱱᱚᱣᱟ ᱜᱟᱲ ᱨᱮ ᱩᱱᱤ ᱠᱚ ᱴᱷᱮᱞᱟᱣ ᱟᱠᱟᱫᱮᱭᱟ᱾ ᱟᱫᱚ ᱩᱱᱤ ᱫᱚᱭ ᱡᱤᱛᱟᱹᱜᱼᱟᱭ ᱥᱮ ᱵᱟᱭ ᱡᱤᱛᱟᱹᱜᱼᱟᱭ, ᱱᱚᱣᱟ ᱫᱚ ᱵᱟᱵᱚᱱ ᱞᱟᱹᱭ ᱫᱟᱲᱮᱭᱟᱜᱼᱟ, ᱚᱱᱟ ᱫᱚ 23 ᱛᱟᱹᱨᱤᱠᱷ ᱜᱮᱵᱚᱱ ᱵᱟᱰᱟᱭ ᱧᱟᱢᱟ ᱱᱟᱦᱟᱜ᱾ ᱟᱫᱚ ᱥᱟᱹᱨᱤᱜᱮ ᱩᱱᱤ ᱫᱚ ᱡᱚᱠᱷᱚᱱ ᱡᱟᱢᱛᱟᱲᱟ ᱵᱤᱫᱷᱟᱱ ᱥᱚᱵᱷᱟ ᱨᱮ ᱛᱟᱯᱟᱢ ᱠᱟᱱ ᱠᱷᱟᱡ ᱤᱞᱮᱠᱥᱚᱱ, ᱩᱱᱤ ᱫᱚ ᱯᱨᱚᱪᱟᱨ ᱞᱟᱹᱜᱤᱫ ᱛᱮ ᱢᱤᱫᱴᱮᱱ ᱦᱚᱲ ᱟᱛᱳᱭᱮ ᱪᱟᱞᱟᱣ ᱮᱱᱟ᱾ ᱟᱨ ᱚᱱᱟ ᱟᱛᱳ ᱨᱮ ᱩᱱᱤ ᱫᱚ ᱜᱚᱜᱚ ᱦᱚᱲ ᱵᱮᱲᱦᱟᱭ ᱛᱮᱠᱚ ᱜᱷᱮᱨᱟᱣ ᱟᱠᱟᱫᱮᱭᱟ᱾ ᱟᱨ ᱜᱷᱮᱨᱟᱣ ᱠᱟᱛᱮ ᱩᱱᱤ ᱫᱚ ᱯᱩᱨᱟᱹᱯᱩᱨᱤ ᱥᱮᱛᱟ ᱞᱮᱠᱟ ᱠᱚ ᱜᱷᱟᱣ ᱜᱷᱟᱣᱮ ᱠᱟᱱᱟ᱾ ᱟᱨ ᱩᱱᱤ ᱫᱚᱠᱚ ᱢᱮᱛᱟᱭ ᱠᱟᱱᱟ, "ᱟᱢ ᱫᱚ ᱱᱚᱣᱟ ᱠᱚᱢᱚᱞ ᱯᱷᱩᱞ ᱪᱷᱟᱯ ᱥᱮ ᱵᱤᱡᱮᱯᱤ ᱨᱮᱫᱚ ᱪᱮᱠᱟᱛᱮᱢ ᱪᱟᱞᱟᱣᱱᱟ? ᱟᱢ ᱫᱚ ᱚᱱᱟ ᱫᱩᱠ ᱥᱚᱢᱚᱭ ᱨᱮ ᱟᱢᱨᱮᱱ ᱦᱚᱧᱦᱟᱨ ᱢᱮ ᱥᱤᱵᱩ ᱥᱚᱨᱮᱱ ᱜᱩᱨᱩᱡᱤ, ᱩᱱᱤ ᱫᱚ ᱪᱮᱠᱟᱛᱮᱢ ᱵᱟᱹᱜᱤ ᱫᱟᱲᱮᱭᱟᱫᱮᱭᱟ? ᱱᱚᱣᱟ ᱦᱟᱲᱟᱢ ᱚᱠᱛᱮ ᱨᱮ ᱩᱱᱠᱤᱱ ᱦᱟᱲᱟᱢ ᱵᱩᱲᱦᱤ ᱡᱚᱵᱠᱤ ᱨᱟᱱ ᱢᱩᱨᱜᱟᱹᱱ ᱮᱢᱟᱱ ᱛᱮᱭᱟᱜ ᱡᱟᱹᱨᱩᱲ ᱟᱹᱠᱤᱱ ᱠᱟᱱᱟ, ᱟᱨ ᱢᱩᱠᱷᱭᱚᱢᱚᱱᱛᱨᱤ ᱦᱮᱢᱚᱱᱛ ᱥᱚᱨᱮᱱ ᱡᱚᱵ ᱡᱮᱞ ᱠᱚ ᱤᱫᱤ ᱠᱮᱫᱮᱭᱟ, ᱛᱚᱵᱮ ᱩᱱ ᱥᱚᱢᱚᱭ ᱨᱮ ᱟᱢ ᱫᱚ ᱪᱮᱫᱟᱜ ᱚᱸᱰᱮ ᱠᱷᱚᱱᱮᱢ ᱫᱟᱹᱲ ᱠᱮᱫᱟ ᱟᱨ ᱵᱤᱡᱮᱯᱤ ᱨᱮᱢ ᱥᱟᱢᱤᱞ ᱮᱱᱟ? ᱟᱢ ᱫᱚ ᱵᱮᱥ ᱦᱚᱲ ᱫᱚᱢ ᱵᱟᱝ ᱠᱟᱱᱟ, ᱟᱢ ᱫᱚ ᱵᱟᱹᱲᱤᱡ ᱦᱚᱲ ᱠᱟᱱᱟᱢ, ᱟᱨ ᱟᱢ ᱫᱚ ᱱᱚᱰᱮ ᱪᱤᱠᱟᱹᱭᱮᱢ ᱦᱮᱡ ᱟᱠᱟᱱᱟ? ᱟᱢ ᱫᱚ ᱟᱞᱮ ᱵᱷᱳᱴ ᱵᱟᱞᱮ ᱮᱢᱟᱣᱟᱢᱟ᱾" ᱛᱚᱵᱮ ᱩᱱᱤ ᱯᱩᱨᱟᱹ ᱩᱱᱠᱩ ᱜᱚᱜᱚ ᱦᱚᱲᱮ ᱥᱟᱢᱡᱷᱟᱣ ᱨᱮᱭᱟᱜ ᱮ ᱠᱩᱨᱩᱢᱩᱴᱩᱭᱮᱫᱟ᱾ ᱩᱱᱤᱭ ᱢᱮᱱᱫᱟ, "ᱟᱵᱚ ᱫᱚ ᱟᱹᱫᱤᱵᱟᱹᱥᱤ ᱠᱟᱱᱟ ᱵᱚᱱ, ᱟᱨ ᱟᱵᱚ ᱫᱚ ᱠᱚᱢᱚᱞ ᱯᱷᱩᱞ ᱨᱮᱵᱚᱱ ᱵᱷᱳᱴᱟ᱾" ᱢᱮᱱᱠᱷᱟᱱ ᱱᱩᱠᱩ ᱠᱚ ᱢᱮᱛᱟᱭ ᱠᱟᱱᱟ, "ᱟᱞᱮ ᱫᱚ ᱠᱚᱢᱚᱞ ᱯᱷᱩᱞ ᱨᱮᱫᱚ ᱵᱟᱞᱮ ᱵᱷᱳᱴᱟ, ᱟᱢ ᱫᱚ ᱵᱟᱝ ᱠᱟᱱᱟᱢ ᱟᱹᱫᱤᱵᱟᱹᱥᱤ ᱫᱚ, ᱟᱹᱫᱤᱵᱟᱹᱥᱤ ᱫᱚ ᱟᱞᱮ ᱠᱟᱱᱟᱞᱮ, ᱟᱞᱮ ᱫᱚ ᱟᱜᱼᱥᱟᱨ ᱨᱮᱞᱮ ᱵᱷᱳᱴᱟ᱾" ᱛᱚ ᱩᱱᱤ ᱯᱩᱨᱟᱹ ᱥᱟᱢᱡᱷᱟᱣᱮᱫ ᱠᱚᱣᱟᱭ, ᱱᱚᱰᱮ ᱢᱟ ᱟᱜᱼᱥᱟᱨ ᱜᱮ ᱵᱟᱹᱱᱩᱜ, ᱚᱠᱟ ᱨᱮᱯᱮ ᱵᱷᱳᱴᱟ?" ᱛᱚᱠᱚ ᱢᱮᱛᱟᱭ ᱠᱟᱱᱟ, "ᱟᱞᱮ ᱫᱚ ᱟᱜᱼᱥᱟᱨ ᱞᱮ ᱥᱮᱸᱫᱽᱨᱟ ᱧᱟᱢᱟ ᱟᱨ ᱟᱜᱼᱥᱟᱨ ᱨᱮᱜᱮ ᱟᱞᱮ ᱫᱚᱞᱮ ᱵᱷᱳᱴᱟ᱾" ᱟᱫᱚ ᱜᱟᱛᱮ ᱠᱚ, ᱩᱱᱤ ᱱᱚᱝᱠᱟ ᱢᱮᱱ ᱠᱟᱛᱮ ᱯᱩᱨᱟᱹᱯᱩᱨᱤ ᱠᱚ ᱵᱮᱼᱤᱡᱽᱡᱚᱛ ᱠᱮᱫᱮᱭᱟ, "ᱟᱢ ᱫᱚ ᱱᱚᱰᱮ ᱠᱷᱚᱱ ᱫᱟᱹᱲ ᱢᱮ, ᱟᱢ ᱫᱚ ᱫᱤᱠᱩ ᱥᱟᱞᱟᱜ ᱮᱢ ᱜᱟᱛᱮᱜ ᱠᱟᱱᱟ, ᱟᱢ ᱫᱚ ᱫᱤᱠᱩ ᱠᱟᱱᱟᱢ", ᱪᱮᱫ ᱠᱚᱪᱚ ᱯᱩᱨᱟᱹ ᱠᱚ ᱮᱜᱮᱨ ᱵᱟᱲᱟ ᱠᱮᱫᱮᱭᱟ᱾ ᱟᱫᱚ ᱩᱱᱤᱭᱮ ᱚᱸᱰᱮ ᱠᱷᱚᱱ ᱮ ᱫᱟᱹᱲ ᱠᱮᱫᱟ᱾ ᱟᱫᱚ ᱱᱚᱜᱼᱚᱭ ᱱᱚᱝᱠᱟ ᱦᱚᱲ ᱟᱛᱳᱭ ᱪᱟᱞᱟᱜ ᱠᱟᱱᱟ, ᱡᱟᱦᱟᱸ ᱫᱚ ᱦᱚᱲᱟᱜ ᱵᱷᱳᱴ ᱵᱮᱝᱠ ᱠᱟᱱᱟ, ᱦᱚᱲᱟᱜ ᱚᱸᱰᱮ ᱫᱚ ᱟᱹᱰᱤ ᱥᱚᱝᱠᱷᱭᱟ ᱨᱮ ᱵᱷᱳᱴᱟᱨ ᱢᱮᱱᱟᱜ ᱠᱚᱣᱟ᱾ ᱟᱫᱚ ᱚᱱᱟ ᱠᱚ ᱡᱟᱭᱜᱟ ᱩᱱᱤ ᱪᱟᱞᱟᱜ ᱠᱟᱱ ᱠᱷᱟᱡ ᱩᱱᱤ ᱠᱚ ᱵᱮᱢᱟᱱᱚᱛ ᱤᱫᱤᱭᱟ ᱟᱨ ᱵᱮᱼᱤᱡᱽᱡᱚᱛ ᱠᱟᱛᱮ ᱠᱚ ᱠᱩᱞ ᱠᱟᱭ ᱠᱟᱱᱟ᱾ ᱟᱫᱚ ᱱᱚᱝᱠᱟ ᱛᱮᱫᱚ ᱪᱤᱠᱟᱛᱮ ᱥᱤᱛᱟ ᱥᱚᱨᱮᱱ ᱫᱚᱭ ᱡᱤᱛᱟᱹᱣ ᱫᱟᱲᱮᱭᱟᱜᱼᱟ? ᱩᱱᱤ ᱢᱟ ᱥᱮᱛᱟ ᱞᱮᱠᱟ ᱠᱚ ᱞᱟᱜᱟᱭᱮᱫᱮ ᱜᱷᱟᱣ ᱜᱷᱟᱣ᱾ ᱟᱫᱚ ᱚᱱᱟ ᱤᱭᱟᱹᱛᱮ ᱩᱱᱤ ᱫᱚ ᱦᱩᱭ ᱫᱟᱲᱮᱭᱟᱜᱼᱟ ᱡᱤᱛᱟᱹᱜ ᱨᱮᱭᱟᱜ ᱫᱚ ᱠᱚᱢ ᱩᱢᱤᱫ ᱜᱮᱭᱟ᱾ ᱟᱫᱚ ᱢᱳᱫᱤᱭᱟᱜ ᱡᱟᱹᱫᱩ ᱪᱟᱞᱟᱣ ᱞᱮᱱᱠᱷᱟᱡ ᱜᱮ ᱩᱱᱤ ᱫᱚᱭ ᱡᱤᱛᱟᱹᱣ ᱫᱟᱲᱮᱭᱟᱜᱼᱟ, ᱟᱨ ᱵᱟᱝᱠᱷᱟᱱ ᱫᱚ ᱦᱟᱹᱠᱤᱠᱟᱛ ᱨᱮᱫᱚ ᱵᱟᱭ ᱡᱤᱛᱟᱹᱣ ᱫᱟᱲᱮᱭᱟᱜᱼᱟ᱾ ᱛᱚᱵᱮ ᱜᱟᱛᱮ ᱠᱚ, ᱱᱩᱭ ᱥᱤᱛᱟ ᱥᱚᱨᱮᱱ ᱞᱟᱦᱟ ᱫᱚ ᱡᱷᱟᱲᱠᱷᱚᱸᱰ ᱢᱩᱠᱛᱤ ᱢᱳᱨᱪᱟ ᱨᱮ ᱛᱟᱦᱮᱸ ᱞᱮᱱ, ᱩᱱ ᱚᱠᱛᱮ ᱫᱚ ᱟᱹᱰᱤ ᱢᱟᱱ ᱥᱚᱢᱢᱟᱱ ᱛᱟᱦᱮᱸ ᱠᱟᱱ ᱛᱟᱭᱟ᱾ ᱟᱫᱚ ᱡᱟᱵ ᱡᱷᱟᱲᱠᱷᱚᱸᱰ ᱢᱩᱠᱛᱤ ᱢᱳᱨᱪᱟᱭ ᱵᱟᱹᱜᱤᱭᱟᱜ ᱠᱷᱟᱡ ᱱᱩᱭᱟᱜ ᱢᱟᱱ ᱥᱚᱢᱢᱟᱱ ᱫᱚ ᱪᱟᱵᱟᱭᱮᱱ ᱛᱟᱭᱟ᱾ ᱟᱫᱚ ᱡᱩᱫᱤ ᱩᱱᱤ ᱱᱤᱛᱚᱜ ᱱᱚᱣᱟ ᱵᱤᱫᱷᱟᱱ ᱥᱚᱵᱷᱟ ᱪᱩᱱᱟᱣ ᱵᱟᱭ ᱡᱤᱛᱟᱹᱣ ᱞᱮᱱᱠᱷᱟᱡ, ᱛᱚᱵᱮ ᱫᱚ ᱠᱷᱟᱹᱴᱤ ᱜᱮᱭᱟ, ᱩᱱᱤ ᱫᱚ ᱜᱷᱟᱨ ᱠᱟᱱᱟ ᱜᱷᱟᱴ ᱠᱟᱭ ᱛᱟᱦᱮᱱᱟ᱾ ᱩᱱᱤ ᱫᱚ ᱵᱟᱝ ᱫᱚ ᱫᱚᱵᱟᱨᱟ ᱴᱤᱠᱤᱴ ᱠᱚ ᱮᱢᱟᱭᱟ ᱵᱤᱡᱮᱯᱤ ᱣᱟᱞᱟ, ᱟᱨ ᱵᱟᱝ ᱫᱚ ᱡᱷᱟᱲᱠᱷᱚᱸᱰ ᱢᱩᱠᱛᱤ ᱢᱳᱨᱪᱟ ᱨᱮ ᱦᱮᱡ ᱫᱟᱲᱮᱭᱟᱜᱼᱟ᱾ ᱱᱚᱝᱠᱟ ᱞᱮᱠᱟᱛᱮ ᱦᱤᱡᱩᱜ ᱠᱟᱱ ᱫᱤᱱ ᱨᱮᱫᱚ ᱥᱤᱛᱟ ᱥᱚᱨᱮᱱᱟᱜ ᱟᱹᱰᱤ ᱢᱩᱥᱠᱤᱞᱟᱜ ᱦᱩᱭ ᱫᱟᱲᱮᱭᱟᱜᱼᱟ᱾ ᱚᱱᱟᱛᱮ ᱯᱩᱨᱟᱹ ᱡᱳᱨ ᱥᱳᱨᱮ ᱞᱟᱜᱟᱣ ᱠᱟᱫᱟ ᱱᱤᱭᱟᱹ ᱫᱚᱢ ᱱᱚᱣᱟ ᱵᱤᱫᱷᱟᱱ ᱥᱚᱵᱷᱟ ᱪᱩᱱᱟᱣ ᱡᱟᱢᱛᱟᱲᱟ ᱠᱷᱚᱱ ᱡᱤᱛᱟᱹᱜ ᱨᱮᱭᱟᱜ᱾ ᱟᱫᱚ ᱡᱤᱛᱟᱹᱣ ᱫᱟᱲᱮᱭᱟᱜ ᱠᱟᱱᱟᱭ ᱥᱮ ᱵᱟᱝ, ᱱᱚᱣᱟ ᱫᱚᱵᱚᱱ ᱧᱮᱞᱟ ᱱᱟᱦᱟᱜ᱾ 23 ᱛᱟᱹᱨᱤᱠᱷ ᱜᱮᱵᱚᱱ ᱵᱩᱡᱷᱟᱹᱣ ᱧᱟᱢᱟ ᱯᱩᱨᱟᱹᱯᱩᱨᱤ ᱫᱚ᱾ ᱱᱤᱛᱚᱜ ᱫᱚ ᱵᱟᱵᱚᱱ ᱵᱩᱡᱽ ᱫᱟᱲᱮᱭᱟᱜᱼᱟ᱾ ᱟᱨ ᱱᱤᱛᱚᱜ ᱵᱚᱱ ᱵᱩᱡᱽ ᱠᱷᱟᱱ ᱫᱚ ᱟᱵᱚ ᱵᱚᱱ ᱧᱮᱞᱮᱫ ᱠᱟᱱ ᱜᱮᱭᱟ, ᱩᱱᱤ ᱫᱚ ᱯᱩᱨᱟᱹᱯᱩᱨᱤ ᱡᱟᱢᱛᱟᱲᱟ ᱵᱤᱫᱷᱟᱱ ᱥᱚᱵᱷᱟ ᱪᱷᱮᱛᱨᱚ ᱨᱮᱫᱚ ᱩᱱᱤ ᱠᱚ ᱯᱩᱨᱟᱹᱯᱩᱨᱤ ᱠᱚ ᱵᱤᱨᱳᱫᱷ ᱮᱫᱮ ᱠᱟᱱᱟ᱾ ᱩᱱᱤ ᱟᱭᱢᱟ ᱞᱮᱠᱟᱭ ᱞᱟᱹᱭᱫᱟ᱾ ᱯᱟᱹᱦᱤᱞ ᱫᱚ ᱩᱱᱤ ᱢᱟ ᱤᱨᱯᱷᱟᱱ ᱟᱱᱥᱟᱨᱤ ᱜᱮ ᱵᱮᱤᱡᱽᱡᱚᱛ ᱠᱮᱫᱮ, ᱩᱱᱤᱭᱮ ᱢᱮᱛᱟ ᱫᱮᱭᱟ, ᱱᱩᱭ ᱫᱚ ᱢᱤᱫᱴᱮᱱ ᱨᱤᱡᱮᱠᱴᱮᱰ ᱢᱟᱞ ᱠᱟᱱᱟᱭ᱾ ᱚᱠᱟ ᱠᱟᱛᱷᱟ ᱛᱮ ᱩᱱᱤᱭᱮ ᱵᱮᱤᱡᱽᱡᱚᱛ ᱠᱮᱫᱮᱭᱟ, ᱚᱠᱟ ᱞᱮᱠᱟᱭ ᱵᱮᱤᱡᱽᱡᱚᱛ ᱠᱮᱫᱮᱭᱟ᱾ ᱟᱨ ᱱᱤᱛᱚᱜ ᱟᱛᱳ ᱨᱮᱱ ᱦᱚᱲ ᱦᱚᱸᱠᱚ ᱵᱮᱤᱡᱽᱡᱚᱛ ᱮᱫᱮᱭᱟ, ᱩᱱᱤ ᱵᱟᱠᱚ ᱟᱸᱜᱚᱪ ᱮᱫᱮ ᱠᱟᱱᱟ᱾ ᱟᱫᱚ ᱱᱚᱝᱠᱟ ᱞᱮᱠᱟᱛᱮ ᱩᱱᱤ ᱫᱚ ᱯᱩᱨᱟᱹ ᱱᱤᱛ ᱦᱚᱸ ᱛᱟᱞᱟ ᱴᱟᱺᱰᱤ ᱜᱮ ᱦᱮᱱᱟᱭᱟ᱾ ᱟᱫᱚ ᱜᱟᱛᱮ ᱠᱚ, ᱱᱚᱜᱼᱚᱭ ᱱᱚᱝᱠᱟ ᱟᱯᱱᱟᱨᱟᱜ ᱡᱟᱦᱟᱸ ᱡᱚᱱᱚᱢ ᱵᱷᱩᱢᱤ ᱠᱟᱱᱟ, ᱡᱟᱦᱟᱸ ᱟᱯᱱᱟᱨᱟᱜ ᱡᱟᱱᱟᱢ ᱯᱟᱨᱴᱤ ᱛᱟᱦᱮᱸ ᱞᱮᱱ ᱛᱟᱭᱟ, ᱚᱱᱟᱭ ᱫᱟᱹᱲ ᱵᱟᱹᱜᱤᱭᱟᱜ ᱠᱷᱟᱡ ᱩᱱᱤ ᱫᱚ ᱟᱹᱰᱤ ᱞᱮᱠᱟᱱᱟᱜ ᱵᱟᱹᱲᱤᱡ ᱵᱟᱹᱲᱤᱡ ᱠᱟᱛᱷᱟ ᱠᱚ ᱟᱸᱡᱚᱢ ᱥᱟᱦᱟᱣ ᱦᱩᱭᱩᱜ ᱠᱟᱱ ᱛᱟᱭᱟ᱾ ᱟᱨ ᱱᱚᱝᱠᱟᱛᱮ ᱩᱱᱤᱭᱟᱜ ᱢᱩᱥᱠᱤᱞ ᱫᱚ ᱟᱨ ᱜᱮ ᱵᱟᱲᱦᱟᱣ ᱤᱫᱤᱜ ᱠᱟᱱ ᱛᱟᱭᱟ᱾ ᱟᱫᱚ ᱜᱟᱛᱮ ᱠᱚ, ᱟᱵᱚ ᱵᱚᱱ ᱧᱮᱞᱟ ᱱᱟᱦᱟᱜ ᱫᱟᱨᱟᱭ ᱠᱟᱱ 23 ᱛᱟᱹᱨᱤᱠᱷ ᱛᱤᱱᱟᱹᱜ ᱵᱷᱳᱴ ᱛᱮᱭ ᱡᱤᱛᱟᱹᱜ ᱠᱟᱱᱟ ᱥᱮ ᱛᱤᱱᱟᱹᱜ ᱵᱷᱳᱴ ᱛᱮᱭ ᱦᱟᱨᱟᱜ ᱠᱟᱱᱟ᱾ ᱱᱚᱣᱟ ᱫᱚ ᱫᱟᱨᱟᱭ ᱠᱟᱱ ᱪᱩᱱᱟᱹᱣ ᱥᱮ ᱫᱟᱨᱟᱭ ᱠᱟᱱ ᱵᱷᱳᱴ ᱞᱮᱠᱷᱟ ᱦᱩᱭᱩᱜᱼᱟ 23 ᱛᱟᱹᱨᱤᱠᱷ, ᱩᱱ ᱨᱮᱜᱮ ᱵᱚᱱ ᱵᱟᱰᱟᱭ ᱫᱟᱲᱮᱭᱟᱜᱼᱟ᱾ ᱟᱫᱚ ᱜᱟᱛᱮ ᱠᱚ, ᱱᱩᱭ ᱥᱤᱛᱟ ᱥᱚᱨᱮᱱ ᱫᱚ ᱩᱱᱟᱹᱜ ᱫᱤᱱ ᱪᱮᱫ ᱜᱮ ᱵᱟᱭ ᱪᱮᱠᱟ ᱫᱟᱲᱮᱭᱟᱫᱟ᱾ ᱡᱚᱠᱷᱚᱱ ᱡᱷᱟᱲᱠᱷᱚᱸᱰ ᱢᱩᱠᱛᱤ ᱢᱳᱨᱪᱟ ᱨᱮᱭ ᱛᱟᱦᱮᱸ ᱠᱟᱱᱟ, ᱟᱭᱟᱜ ᱯᱷᱮᱥ ᱵᱷᱮᱞᱩ ᱥᱮ ᱟᱭᱟᱜ ᱴᱮᱞᱮᱱᱴ ᱵᱟᱭ ᱩᱫᱩᱜ ᱫᱟᱲᱮᱭᱟᱫᱟ, ᱚᱱᱟᱛᱮ ᱢᱩᱠᱷᱭᱚᱢᱚᱱᱛᱨᱤ ᱦᱚᱸ ᱵᱟᱠᱚ ᱵᱮᱱᱟᱣ ᱞᱮᱫᱮᱭᱟ᱾ ᱢᱮᱱᱠᱷᱟᱱ ᱱᱤᱛᱚᱜ ᱱᱩᱭ ᱫᱚ ᱯᱩᱨᱟᱹ ᱡᱳᱨᱥᱳᱨᱮ ᱞᱟᱜᱟᱣ ᱮᱫᱟ ᱡᱮ ᱢᱮᱱᱛᱮ ᱤᱧ ᱢᱤᱫᱴᱮᱱ ᱢᱚᱱᱛᱨᱤ ᱥᱮ ᱢᱩᱠᱷᱭᱚᱢᱚᱱᱛᱨᱤᱧ ᱵᱮᱱᱟᱜᱼᱟ᱾ ᱱᱚᱣᱟ ᱫᱚ ᱠᱟᱹᱵᱷᱤ ᱵᱟᱝ ᱦᱩᱭ ᱫᱟᱲᱮᱭᱟᱜᱼᱟ᱾ ᱵᱤᱡᱮᱯᱤ ᱨᱮ ᱥᱮᱱ ᱠᱟᱛᱮ ᱩᱱᱤ ᱫᱚ ᱚᱱᱠᱟ ᱢᱟᱱ ᱥᱚᱢᱢᱟᱱ ᱫᱚ ᱵᱟᱠᱚ ᱮᱢᱟᱭᱟ, ᱡᱟᱦᱟᱸ ᱫᱚ ᱡᱷᱟᱲᱠᱷᱚᱸᱰ ᱢᱩᱠᱛᱤ ᱢᱳᱨᱪᱟ ᱨᱮ ᱧᱟᱢᱮᱫ ᱛᱟᱦᱮᱱᱟ᱾ ᱡᱷᱟᱲᱠᱷᱚᱸᱰ ᱢᱩᱠᱛᱤ ᱢᱳᱨᱪᱟ ᱨᱮᱫᱚ ᱮᱱᱛᱮ ᱟᱡ ᱦᱚᱧᱦᱟᱨ ᱛᱮᱭᱟᱜ ᱯᱟᱨᱴᱤ ᱠᱟᱱᱟ, ᱟᱠᱚ ᱜᱷᱟᱨᱚᱸᱡᱽ ᱨᱮᱭᱟᱜ ᱯᱟᱨᱴᱤ ᱠᱟᱱᱟ, ᱚᱱᱟᱛᱮ ᱢᱤᱫᱴᱮᱱ ᱢᱟᱹᱞᱤᱠ ᱞᱮᱠᱟ ᱦᱚᱸᱭ ᱛᱟᱦᱮᱸ ᱠᱟᱱᱟ᱾ ᱢᱮᱱᱠᱷᱟᱱ ᱚᱱᱟᱭ ᱵᱟᱹᱜᱤᱭᱮᱫᱟ ᱟᱨᱮ ᱪᱟᱞᱟᱣᱱᱟ ᱵᱟᱦᱟ ᱪᱷᱟᱯ ᱨᱮ᱾ ᱟᱨ ᱵᱟᱦᱟ ᱪᱷᱟᱯ ᱨᱮᱫᱚ ᱪᱟᱞᱟᱣ ᱠᱟᱛᱮ ᱩᱱᱤ ᱫᱚ ᱠᱷᱟᱹᱞᱤ ᱱᱤᱛ ᱦᱟᱹᱵᱤᱡ ᱫᱚ ᱵᱮᱢᱟᱱᱚᱛ ᱟᱨ ᱵᱮᱢᱟᱱᱚᱛ ᱜᱮ ᱦᱩᱭᱩᱜ ᱠᱟᱱ ᱛᱟᱭᱟ᱾ ᱟᱨ ᱱᱚᱝᱠᱟᱛᱮ ᱩᱱᱤ ᱛᱤᱱᱟᱹᱜ ᱵᱮᱢᱟᱱᱚᱛ ᱥᱟᱦᱟᱣ ᱦᱩᱭᱩᱜ ᱛᱟᱭᱟ, ᱱᱚᱣᱟ ᱫᱚ ᱟᱵᱚ ᱵᱟᱵᱚᱱ ᱵᱟᱲᱟᱭ ᱫᱟᱲᱮᱭᱟᱜᱼᱟ᱾ ᱥᱚᱢᱚᱭ ᱦᱮᱡ ᱞᱮᱱᱠᱷᱟᱱ ᱟᱡ ᱛᱮᱜᱮ ᱩᱱᱤᱭᱟᱜ ᱵᱮᱢᱟᱱᱚᱛ ᱠᱟᱛᱷᱟ ᱠᱚ ᱥᱮ ᱵᱮᱢᱟᱱᱚᱛ ᱵᱮᱣᱦᱟᱨ ᱠᱚᱫᱚ ᱥᱚᱫᱚᱨᱚᱜ ᱛᱟᱭᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱨᱮ ᱟᱵᱚ ᱥᱤᱛᱟ ᱥᱚᱨᱮᱱ ᱵᱟᱠᱷᱨᱟ ᱠᱤᱪᱷᱩ ᱠᱤᱪᱷᱩ ᱵᱚᱱ ᱵᱟᱰᱟᱭ ᱧᱟᱢ ᱠᱮᱫᱟ᱾ ᱟᱨ ᱱᱤᱛᱚᱜ ᱫᱚ ᱟᱵᱚ ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟᱹ ᱜᱮᱵᱚᱱ ᱜᱟᱞᱢᱟᱨᱟᱜ ᱠᱟᱱᱟ᱾ ᱟᱨ ᱜᱟᱞᱢᱟᱨᱟᱜ ᱟᱵᱚᱱ ᱦᱤᱡᱩᱜ ᱠᱟᱱ ᱵᱷᱤᱰᱤᱭᱳ ᱨᱮ ᱟᱨᱦᱚᱸ᱾ ᱟᱫᱚ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱞᱟᱭᱤᱠ ᱟᱨ ᱥᱮᱭᱟᱨ ᱛᱟᱵᱚᱱ ᱯᱮ, ᱟᱨ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ ᱱᱚᱣᱟ ᱪᱮᱱᱮᱞ ᱨᱮᱫᱚ ᱤᱧ ᱠᱩᱨᱩᱢᱩᱴᱩᱭᱮᱫᱟ ᱦᱟᱯᱮᱱ ᱫᱤᱱ ᱨᱮ ᱱᱤᱭᱩᱡᱽ ᱪᱮᱱᱮᱞ ᱱᱟᱦᱟᱜ ᱤᱧ ᱵᱮᱱᱟᱣ ᱛᱟᱵᱚᱱᱟ᱾ ᱟᱫᱚ ᱫᱟᱭᱟ ᱠᱟᱛᱮ ᱥᱟᱯᱳᱨᱴ ᱤᱢᱟᱹᱧ ᱛᱟᱵᱚᱱ ᱯᱮ, ᱜᱚᱲᱚ ᱤᱢᱟᱹᱧ ᱛᱟᱵᱚᱱ ᱯᱮ, ᱪᱮᱫᱟᱜ ᱥᱮ ᱦᱟᱯᱮᱱ ᱫᱤᱱ ᱨᱮ ᱦᱩᱭ ᱫᱟᱲᱮᱭᱟᱜᱼᱟ ᱱᱤᱭᱩᱡᱽ ᱪᱮᱱᱮᱞ ᱵᱮᱱᱟᱣ ᱨᱮᱭᱟᱜ ᱤᱧ ᱠᱩᱨᱩᱢᱩᱴᱩᱭᱟ᱾ ᱱᱤᱛᱚᱜ ᱫᱚ ᱯᱟᱨ ᱰᱮ ᱱᱤᱭᱩᱡᱽ ᱵᱟᱹᱧ ᱟᱹᱜᱩ ᱫᱟᱲᱮᱭᱟᱜ ᱠᱟᱱᱟ, ᱪᱮᱫᱟᱜ ᱥᱮ ᱤᱧ ᱦᱚᱸ ᱩᱱᱟᱹᱜ ᱴᱮᱞᱮᱱᱴ ᱟᱯᱱᱮ ᱟᱯ ᱨᱮ ᱵᱟᱹᱧ ᱵᱩᱡᱷᱟᱹᱣ ᱫᱟᱲᱮᱭᱟᱜ ᱠᱟᱱᱟ, ᱵᱟᱹᱧ ᱨᱚᱲ ᱫᱟᱲᱮᱭᱟᱜ ᱠᱟᱱᱟ, ᱠᱟᱹᱵᱷᱤ ᱠᱟᱹᱵᱷᱤ ᱨᱚᱲ ᱠᱚ ᱯᱷᱟᱸᱥᱟᱜ ᱠᱟᱱ ᱛᱤᱧᱟᱹ᱾ ᱚᱱᱟᱛᱮ ᱱᱤᱛᱚᱜ ᱫᱚ ᱯᱟᱨ ᱰᱮ ᱵᱟᱹᱧ ᱟᱹᱜᱩᱭᱮᱫᱟ ᱱᱤᱭᱩᱡᱽ ᱠᱚ᱾ ᱟᱫᱚ ᱟᱯᱮ ᱥᱟᱯᱳᱨᱴ ᱤᱢᱟᱹᱧ ᱛᱟᱵᱚᱱ ᱯᱮ, ᱜᱚᱲᱚᱣᱟᱹᱧ ᱛᱟᱵᱚᱱ ᱯᱮ, ᱡᱮᱢᱚᱱ ᱯᱟᱨ ᱰᱮ ᱟᱯᱰᱮᱴ ᱤᱧ ᱟᱹᱜᱩ ᱫᱟᱲᱮᱭᱟᱜ᱾ ᱟᱨ ᱱᱚᱝᱠᱟᱛᱮ ᱟᱯᱮᱧ ᱵᱟᱰᱟᱭ ᱦᱚᱪᱚ ᱯᱮ, ᱨᱟᱹᱥᱠᱟᱹ ᱦᱚᱪᱚ ᱯᱮ᱾ ᱟᱨ ᱫᱚ ᱪᱮᱫ ᱤᱧ ᱢᱮᱱᱟ, ᱱᱚᱣᱟ ᱵᱷᱤᱰᱤᱭᱳ ᱨᱮᱫᱚ ᱤᱱᱠᱟᱹ ᱜᱮ᱾ ᱧᱟᱯᱟᱢ ᱠᱟᱱᱟ ᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱜᱩᱱᱢᱟᱱ ᱡᱚᱦᱟᱨ᱾